ᱥᱟᱯᱷᱟ ᱠᱟᱛᱮ ᱛᱚᱵᱮ ᱵᱚ ᱪᱟᱞᱟᱜᱼᱟ᱾ ᱛᱮᱦᱮᱧ ᱟᱫᱷᱟ ᱡᱤᱵᱚᱱ ᱨᱮ ᱢᱟᱹᱱᱢᱤ ᱪᱮᱫᱟᱜ ᱠᱚ ᱜᱩᱡᱩᱜᱼᱟ? ᱟᱫᱷᱟ ᱡᱤᱵᱚᱱ ᱨᱮ ᱢᱟᱹᱱᱢᱤ ᱪᱮᱫᱟᱜ ᱠᱚ ᱜᱩᱡᱩᱜᱼᱟ? ᱟᱫᱷᱟ ᱡᱤᱵᱚᱱ ᱨᱮ ᱢᱟᱹᱱᱢᱤ ᱪᱮᱫᱟᱜ ᱠᱚ ᱜᱩᱡᱩᱜᱼᱟ? ᱟᱫᱷᱟ ᱡᱤᱵᱚᱱ ᱨᱮ ᱚᱱᱟ ᱨᱮᱱᱟᱜ, ᱚᱱᱟ ᱜᱩᱡᱩᱜ ᱨᱮᱱᱟᱜ ᱚᱱᱟ ᱦᱚᱠ ᱛᱮ᱾ ᱟᱫᱷᱟ ᱡᱤᱵᱚᱱ ᱨᱮ ᱢᱟᱹᱱᱢᱤ ᱪᱮᱫᱟᱜ ᱠᱚ ᱜᱩᱡᱩᱜᱼᱟ? ᱟᱞᱮ ᱞᱮ ᱠᱷᱚᱡᱚᱜ ᱠᱟᱱᱟ, ᱢᱟᱹᱡᱷᱤ ᱵᱚᱫᱚᱞ ᱵᱚᱫᱚᱞ ᱵᱟᱝ ᱜᱟᱱᱚᱜᱼᱟ, ᱡᱟᱦᱟᱸᱭ ᱢᱟᱹᱡᱷᱤ ᱢᱮᱱᱟᱭ ᱩᱱᱤ ᱜᱮ ᱛᱟᱦᱮᱱᱟᱭ᱾ ᱟᱨ ᱱᱚᱣᱟ ᱫᱚ ᱯᱷᱟᱞᱛᱩ ᱫᱚ ᱱᱚᱣᱟ ᱟᱞᱚ ᱯᱮ ᱯᱨᱚᱪᱟᱨ ᱵᱟᱲᱟᱭᱟ ᱱᱚᱰᱮ ᱫᱚ᱾ ᱱᱚᱣᱟ ᱫᱚ ᱵᱟᱞᱮ ᱯᱨᱚᱪᱟᱨ ᱦᱚᱪᱚ ᱯᱮᱭᱟ᱾ ᱦᱮᱸ ᱥᱮ? ᱱᱚᱣᱟ ᱫᱚ ᱵᱟᱞᱮ ᱯᱨᱚᱪᱟᱨ ᱦᱚᱪᱚ ᱯᱮᱭᱟ ᱯᱮ᱾ ᱟᱞᱮ ᱫᱚ ᱱᱟᱯᱟᱭ ᱠᱟᱹᱢᱤ ᱢᱮᱱᱛᱮ ᱞᱮ ᱦᱮᱡ ᱟᱠᱟᱱᱟ᱾ ᱟᱵᱚᱣᱟᱜ ᱡᱮᱢᱚᱱ ᱜᱚᱴᱟ ᱫᱤᱥᱚᱢ ᱜᱮ ᱡᱮᱢᱚᱱ ᱵᱷᱟᱹᱞᱤ ᱱᱟᱯᱟᱭ ᱛᱟᱦᱮᱱ ᱛᱟᱵᱚᱱ ᱢᱟ᱾ ᱢᱩᱨᱩᱠ ᱢᱟᱹᱡᱷᱤ ᱵᱚᱱ ᱫᱚᱦᱚ ᱠᱚ ᱞᱮᱠᱷᱟᱱ ᱚᱯᱷᱤᱥ ᱟᱫᱟᱞᱚᱛ ᱡᱩᱫᱤ ᱟᱵᱚ ᱵᱚᱱ ᱵᱷᱮᱡᱟ ᱠᱟᱭᱟ, ᱩᱱᱤ ᱢᱩᱨᱩᱠ ᱢᱟᱹᱡᱷᱤ ᱪᱮᱫ ᱦᱚᱸ ᱵᱟᱭ ᱵᱤᱪᱟᱹᱨ ᱫᱟᱲᱮᱭᱟᱜ ᱛᱟᱵᱚᱱᱟ᱾ ᱦᱮᱸ, ᱟᱫᱚ ᱛᱚ ᱢᱟᱹᱱᱢᱤ ᱪᱮᱫᱟᱜ ᱠᱚ ᱥᱳᱥᱚᱱᱚᱜᱼᱟ? ᱛᱮᱦᱮᱧ ᱪᱮᱫᱟᱜ ᱠᱚ ᱥᱳᱥᱚᱱᱚᱜ ᱠᱟᱱᱟ ᱢᱟᱹᱱᱢᱤ? ᱱᱚᱣᱟ ᱟᱨ ᱜᱚᱴᱟ ᱨᱟᱡᱽᱡᱚ ᱨᱮᱱ, ᱜᱚᱴᱟ ᱵᱷᱟᱨᱚᱛ ᱫᱤᱥᱚᱢ ᱨᱮᱱ ᱢᱟᱹᱱᱢᱤ ᱱᱚᱣᱟ ᱨᱮᱱᱟᱜ ᱛᱮᱞᱟ ᱠᱚ ᱮᱢᱟ᱾ ᱟᱨ ᱵᱟᱝ ᱮᱢ ᱫᱟᱲᱮᱭᱟᱜᱼᱟ ᱢᱮᱱᱠᱷᱟᱱ ᱟᱞᱮ ᱢᱟᱹᱡᱷᱤ ᱯᱚᱫ ᱠᱷᱚᱱᱟᱜ ᱡᱚᱛᱚ ᱵᱚᱫᱚᱞ ᱠᱚ ᱦᱩᱭᱩᱜᱼᱟ, ᱥᱮᱸᱜᱮᱞ ᱢᱟᱹᱡᱷᱤ ᱠᱚ ᱦᱩᱭᱩᱜᱼᱟ᱾ ᱵᱟᱥ᱾ ᱟᱯᱮ ᱫᱚ ᱴᱟᱠᱟ ᱵᱟᱞᱟ ᱦᱚᱲ ᱠᱟᱱᱟ ᱯᱮ, ᱟᱯᱮ ᱫᱚ ᱠᱳᱨᱴ ᱨᱮ ᱟᱹᱭᱤᱱ ᱯᱮ ᱪᱟᱹᱞᱩ ᱫᱟᱲᱮᱭᱟᱜᱼᱟ, ᱢᱮᱱᱠᱷᱟᱱ ᱟᱞᱮ ᱫᱚ ᱠᱟᱹᱢᱤ ᱡᱚᱝ ᱦᱚᱲ ᱠᱟᱱᱟᱞᱮ, ᱟᱞᱮ ᱫᱚ ᱠᱳᱨᱴ ᱨᱮ ᱟᱹᱭᱤᱱ ᱫᱚ ᱵᱟᱞᱮ ᱪᱟᱹᱞᱩ ᱫᱟᱲᱮᱭᱟᱜᱼᱟ᱾ ᱟᱞᱮ ᱫᱚ ᱟᱹᱛᱩ ᱢᱟᱹᱡᱷᱤ ᱴᱷᱮᱱ ᱜᱮ ᱵᱤᱪᱟᱹᱨ ᱜᱮᱞᱮ ᱥᱟᱯᱷᱟᱭ ᱛᱟᱞᱮᱭᱟ᱾ ᱟᱞᱮ ᱵᱟᱞᱮ ᱡᱷᱟᱢᱮᱞᱟᱭᱟ, ᱵᱟᱞᱮ ᱡᱷᱟᱢᱮᱞᱟᱭᱟ᱾ ᱥᱟᱱᱛᱟᱲ ᱥᱚᱢᱟᱡᱽ ᱨᱮ ᱯᱮᱴᱮᱡ ᱠᱟᱱᱟ ᱠᱚ᱾ ᱟᱨᱮ ᱱᱩᱭᱟᱜ ᱠᱟᱛᱷᱟ ᱟᱸᱡᱚᱢ ᱨᱮᱱᱟᱜ ᱠᱳᱱᱳ ᱫᱚᱨᱠᱟᱨ ᱵᱟᱹᱱᱩᱜᱼᱟ ᱱᱚᱰᱮ᱾ ᱟᱞᱮᱭᱟᱜ ᱠᱟᱛᱷᱟ, ᱱᱩᱠᱩᱣᱟᱜ ᱠᱟᱛᱷᱟ ᱟᱸᱡᱚᱢ ᱨᱮᱱᱟᱜ ᱫᱚᱨᱠᱟᱨ ᱵᱟᱹᱱᱩᱜ ᱛᱟᱞᱮᱭᱟ᱾ ᱟᱞᱮ ᱫᱚ ᱴᱷᱤᱠ ᱜᱮ ᱛᱟᱞᱮᱭᱟ᱾ ᱟᱯᱮ ᱫᱚ ᱦᱩᱭᱩᱜ ᱠᱟᱱᱟ ᱯᱮᱴᱮᱡ ᱢᱤᱫᱴᱟᱝ ᱥᱟᱱᱛᱟᱲ ᱥᱚᱢᱟᱡᱽ ᱨᱮ᱾ ᱥᱟᱱᱟᱢ ᱠᱚ᱾ ᱱᱩᱭ ᱪᱮᱫ ᱦᱚᱸ ᱵᱟᱭ ᱵᱟᱲᱟᱭᱟ, ᱱᱩᱭ ᱪᱮᱫ ᱦᱚᱸ ᱵᱟᱭ ᱵᱟᱲᱟᱭᱟ᱾ ᱟᱯᱮ ᱥᱮᱸᱜᱮᱞ ᱢᱟᱹᱡᱷᱤ ᱯᱮ ᱵᱚᱫᱚᱞ ᱠᱚᱯᱮ ᱥᱮ, ᱟᱞᱮ ᱠᱳᱱᱳ ᱟᱯᱚᱛᱛᱤ ᱵᱟᱹᱱᱩᱜ ᱛᱟᱞᱮᱭᱟ᱾ ᱢᱮᱱᱠᱷᱟᱱ ᱱᱚᱰᱮ ᱫᱚ ᱟᱞᱮ ᱫᱚ ᱢᱟᱹᱡᱷᱤ ᱫᱚ ᱱᱚᱰᱮ ᱫᱚ ᱵᱟᱞᱮ ᱵᱚᱫᱚᱞ ᱦᱚᱪᱚ ᱯᱮᱭᱟ ᱟᱯᱮ ᱫᱚ ᱱᱚᱰᱮ᱾ ᱦᱮᱸ? ᱟᱞᱮ ᱯᱨᱚᱪᱟᱨ ᱛᱮᱞᱮ ᱵᱚᱫᱚᱞ ᱟᱯᱮ ᱱᱚᱰᱮ ᱯᱨᱚᱪᱟᱨ ᱜᱮ ᱵᱟᱝ ᱜᱟᱱᱚᱜ ᱛᱟᱯᱮᱭᱟ ᱱᱚᱰᱮ᱾ ᱟᱞᱮᱭᱟᱜ ᱢᱳᱣᱞᱤᱠ ᱚᱫᱷᱤᱠᱟᱨ ᱢᱮᱱᱟᱜᱼᱟ᱾ ᱦᱮᱸ, ᱟᱞᱮᱭᱟᱜ ᱢᱳᱣᱞᱤᱠ ᱚᱫᱷᱤᱠᱟᱨ ᱢᱮᱱᱟᱜᱼᱟ᱾ ᱢᱳᱣᱞᱤᱠ ᱚᱫᱷᱤᱠᱟᱨ ᱢᱮᱱᱟᱜᱼᱟ, ᱦᱟᱱᱟ ᱤᱭᱟᱹ ᱨᱮ ᱵᱟᱝ, ᱵᱟᱝ, ᱟᱞᱮ ᱠᱚᱢᱤᱴᱤ ᱦᱩᱭᱩᱜ ᱛᱟᱵᱚᱱᱟ, ᱚᱱᱟ ᱠᱚ ᱦᱩᱭᱩᱜ ᱠᱟᱱ ᱛᱟᱞᱮᱭᱟ᱾ ᱟᱯᱮ ᱡᱚᱛᱚ ᱠᱚᱯᱮ ᱠᱚᱨᱟᱣ ᱫᱟᱲᱮᱭᱟᱜᱼᱟ, ᱠᱚᱨᱟᱣ ᱛᱟᱵᱚᱱ ᱯᱮ᱾ ᱠᱚᱨᱟᱣ ᱠᱚ ᱦᱩᱭᱩᱜ ᱠᱟᱱ ᱛᱟᱞᱮᱭᱟ ᱟᱞᱮ᱾ ᱟᱞᱮ ᱴᱷᱮᱱ ᱱᱮᱦᱚᱨᱚᱜ ᱠᱟᱱᱟ, ᱡᱚᱛᱚ ᱠᱚᱯᱮ ᱠᱚᱨᱟᱣᱟ, ᱟᱯᱮ ᱯᱮ ᱠᱚᱨᱟᱣᱟ᱾ ᱟᱞᱮ ᱡᱟᱦᱟᱸ ᱯᱨᱚᱪᱟᱨ ᱠᱟᱱᱟ, ᱱᱚᱣᱟ ᱫᱚ ᱵᱟᱝ ᱵᱚᱱᱫᱚᱜ ᱛᱟᱞᱮᱭᱟ᱾ ᱟᱞᱮ ᱫᱚ ᱯᱨᱚᱪᱟᱨ ᱨᱮ ᱡᱚᱛᱚ ᱠᱷᱚᱱ ᱵᱟᱯᱮ ᱵᱤᱪᱟᱹᱨ ᱥᱟᱯᱷᱟᱭᱮᱫᱟ, ᱛᱚᱛᱚ ᱠᱷᱚᱱ ᱫᱚ ᱵᱟᱞᱮ ᱟᱲᱟᱜ ᱠᱟᱱᱟ᱾ ᱫᱟᱞ ᱵᱟᱞᱮ ᱫᱟᱞᱮ, ᱛᱚᱞ ᱦᱚᱸ ᱵᱟᱞᱮ ᱛᱚᱞᱮᱭᱟ᱾ ᱚᱠᱚᱭᱴᱟᱜ ᱵᱟᱯᱮ ᱟᱲᱟᱜ ᱠᱮᱭᱟ? ᱟᱯᱮ ᱨᱮᱱ ᱜᱮ ᱥᱩᱫᱟᱢ ᱥᱚᱨᱮᱱ ᱥᱟᱵ ᱠᱟᱫᱮᱭᱟ᱾ ᱫᱚᱦᱚ ᱠᱟᱫᱮᱭᱟ᱾ ᱟᱯᱮ ᱱᱚᱰᱮ ᱪᱮᱫ ᱞᱟᱹᱜᱤᱫ ᱯᱮ ᱟᱨᱮ ᱜᱚᱢᱠᱮ, ᱟᱞᱮ ᱫᱚ ᱦᱟᱸᱜ ᱚᱸᱰᱮ ᱫᱚ ᱵᱟᱞᱮ ᱵᱟᱰᱟᱭᱟ᱾ ᱢᱟᱜᱽ ᱥᱤᱢ ᱨᱮ ᱯᱨᱚᱛᱤ ᱵᱚᱪᱷᱚᱨ ᱵᱚᱫᱚᱞᱚᱜᱼᱟ ᱠᱚ᱾ ᱦᱮᱸ? ᱚᱱᱟ ᱯᱮ ᱵᱟᱰᱟᱭᱟ ᱟᱢ? ᱟᱯᱮ ᱯᱮ ᱢᱟᱹᱡᱷᱤᱭᱟ ᱥᱮᱸᱜᱮᱞ? ᱦᱮᱸ? ᱥᱮ ᱫᱟᱜ ᱛᱮᱯᱮ ᱵᱚᱸᱜᱟᱭᱟ ᱟᱯᱮ? ᱦᱮᱸ? ᱡᱟᱦᱟᱸᱭ ᱠᱩᱥᱤᱭᱟᱜ ᱟᱵᱮᱱ ᱚᱠᱟ ᱞᱮᱠᱟ ᱯᱮ ᱵᱚᱸᱜᱟᱭᱟ? ᱥᱳᱥᱟᱞ ᱢᱤᱰᱤᱭᱟ ᱞᱟᱦᱟ ᱨᱮ ᱟᱲᱟᱜ ᱠᱟᱫᱟᱞᱮ᱾ ᱥᱳᱥᱟᱞ ᱢᱤᱰᱤᱭᱟ ᱞᱟᱦᱟ ᱟᱲᱟᱜ ᱠᱟᱫᱟᱞᱮ, ᱟᱯᱮ ᱧᱟᱢ ᱠᱟᱫᱟᱞᱮ, ᱵᱟᱦᱨᱮ ᱠᱟᱯᱮᱭᱟ᱾ ᱟᱯᱮ ᱫᱚ ᱪᱮᱫ ᱞᱮᱠᱟ ᱵᱟᱲᱟᱭ ᱛᱩᱞᱩᱡ ᱪᱮᱫᱟᱜ ᱯᱮ ᱤᱭᱟᱹ ᱠᱟᱫᱟ ᱱᱚᱣᱟ ᱯᱮ ᱯᱨᱚᱪᱟᱨ ᱫᱟᱯᱮ? ᱦᱮᱸ? ᱛᱤᱱᱟᱹᱜ ᱴᱟᱠᱟᱢ ᱡᱚᱜᱟᱲ ᱠᱟᱫᱟ ᱠᱳᱨᱴ ᱨᱮ ᱵᱤᱪᱟᱹᱨ ᱞᱟᱹᱜᱤᱫ ᱛᱮ? ᱥᱚᱢᱟᱡᱽ ᱫᱚ ᱥᱚᱝᱵᱤᱫᱷᱟᱱ ᱛᱮ ᱪᱟᱞᱟᱜᱼᱟ᱾ ᱟᱢ ᱫᱚ ᱥᱚᱝᱵᱤᱫᱷᱟᱱ ᱨᱮ, ᱟᱢ ᱫᱚ ᱥᱚᱝᱵᱤᱫᱷᱟᱱ ᱟᱹᱭᱤᱱ ᱵᱟᱞᱮ ᱢᱟᱱᱟᱣᱟ᱾ ᱡᱚᱛᱚ ᱦᱚᱲ ᱨᱮᱸᱜᱮᱡ ᱦᱚᱲ ᱠᱟᱱᱟ, ᱠᱟᱹᱢᱤ ᱡᱚᱝ ᱦᱚᱲ ᱠᱟᱱᱟᱞᱮ᱾ ᱠᱳᱨᱴ ᱨᱮ ᱩᱱᱠᱩ ᱫᱚ ᱴᱟᱠᱟ ᱫᱚ ᱵᱟᱞᱮ ᱮᱢ ᱫᱟᱲᱮᱭᱟᱜᱼᱟ᱾ ᱟᱸᱡᱚᱢ ᱠᱮᱫᱟ ᱯᱮ? ᱴᱟᱠᱟ ᱫᱚ ᱵᱟᱞᱮ ᱮᱢ ᱫᱟᱲᱮᱭᱟᱜᱼᱟ᱾ ᱟᱞᱮ ᱵᱟᱞᱮ ᱯᱨᱚᱪᱟᱨ ᱦᱚᱪᱚᱣᱟᱜᱼᱟ ᱱᱚᱰᱮ, ᱚᱱᱟ ᱫᱚ ᱟᱞᱮᱭᱟᱜ ᱠᱚᱨᱛᱚᱵᱵᱚ ᱠᱟᱱ ᱛᱟᱞᱮᱭᱟ᱾ ᱟᱯᱮ ᱯᱮ ᱯᱨᱚᱪᱟᱨ ᱟᱞᱮ ᱫᱚᱞᱮ ᱯᱨᱚᱪᱟᱨ ᱜᱮᱭᱟ᱾ ᱯᱨᱚᱪᱟᱨ ᱜᱮᱭᱟᱞᱮ᱾ ᱟᱪᱪᱷᱟ, ᱟᱞᱮ ᱨᱮᱱ ᱠᱚᱲᱟ ᱠᱚ ᱟᱨᱦᱚᱸ ᱠᱚ ᱦᱤᱡᱩᱜ ᱠᱟᱱᱟ᱾ ᱱᱚᱰᱮ ᱵᱟᱞᱮ ᱯᱨᱚᱪᱟᱨᱟ᱾ ᱦᱮᱸ᱾ ᱟᱞᱮ ᱞᱮ ᱯᱨᱚᱪᱟᱨᱟ᱾ ᱟᱞᱮ ᱞᱮ ᱯᱨᱚᱪᱟᱨᱟ᱾ ᱟᱞᱮ ᱞᱮ ᱯᱨᱚᱪᱟᱨᱟ᱾ ᱟᱞᱮ ᱨᱮᱱ ᱦᱚᱲ ᱠᱟᱱᱟ ᱠᱚ᱾ ᱟᱞᱮ ᱨᱮᱱ ᱦᱚᱲ ᱠᱟᱱᱟ ᱠᱚ᱾ ᱟᱞᱮ ᱨᱮᱱ ᱦᱚᱲ ᱠᱟᱱᱟ ᱠᱚ᱾ ᱠᱳᱨᱴ ᱨᱮ ᱵᱤᱪᱟᱹᱨ ᱦᱩᱭᱩᱜᱼᱟ, ᱯᱚᱭᱥᱟ ᱯᱮ ᱮᱢ ᱫᱟᱲᱮᱭᱟᱜᱼᱟ? ᱟᱞᱮ ᱫᱚ ᱵᱟᱹᱱᱩᱜ ᱛᱟᱞᱮᱭᱟ, ᱟᱞᱮ ᱫᱚ ᱠᱳᱨᱴ ᱨᱮ ᱵᱟᱞᱮ ᱥᱮᱱ ᱫᱟᱲᱮᱭᱟᱜᱼᱟ᱾ ᱟᱞᱮ ᱫᱚ ᱟᱵᱚ ᱨᱮᱱ ᱱᱚᱰᱮ ᱜᱮᱞᱮ ᱵᱤᱪᱟᱹᱨ ᱦᱚᱪᱚᱭᱟ, ᱱᱚᱰᱮ ᱜᱮᱞᱮ ᱥᱟᱯᱷᱟ ᱦᱚᱪᱚᱭᱟ ᱟᱞᱮ ᱫᱚ᱾ ᱦᱳᱭ, ᱱᱚᱰᱮ ᱜᱮᱞᱮ ᱥᱟᱯᱷᱟ ᱦᱚᱪᱚᱭᱟ᱾ ᱱᱚᱰᱮ ᱥᱮᱸᱜᱮᱞ ᱢᱟᱹᱡᱷᱤ ᱫᱚ ᱵᱟᱞᱮ ᱪᱟᱞᱟᱣ ᱦᱚᱪᱚᱣᱟᱜ ᱠᱟᱱᱟ ᱱᱚᱰᱮ ᱫᱚ᱾ ᱵᱩᱡᱷᱟᱹᱣ ᱠᱮᱫᱟ ᱯᱮ ᱥᱮ? ᱥᱟᱨᱟ ᱵᱷᱟᱨᱚᱛ ᱨᱮ, ᱮᱴᱟᱜ ᱵᱷᱟᱨᱚᱛ ᱨᱮ ᱵᱚᱨᱚ ᱯᱟᱛᱟ ᱫᱚ ᱵᱟᱞᱮ ᱪᱟᱞᱟᱣ ᱦᱚᱪᱚ ᱟᱯᱮᱭᱟ ᱱᱚᱰᱮ ᱫᱚ᱾ ᱟᱞᱮ ᱠᱚᱢᱤᱴᱤ ᱠᱚᱲᱟ ᱠᱚ ᱦᱩᱭᱩᱜ ᱠᱟᱱᱟ, ᱟᱯᱮ ᱫᱚ ᱤᱫᱤ ᱯᱮᱭᱟ᱾ ᱟᱯᱮ ᱠᱩᱲᱤ ᱦᱚᱯᱚᱱ ᱥᱮ ᱟᱯᱮ ᱫᱚ ᱵᱟᱞᱮ ᱞᱟᱜᱟᱣᱟ᱾ ᱠᱟᱛᱷᱟ ᱦᱩᱭᱩᱜ ᱠᱟᱱᱟ ᱡᱮ ᱱᱩᱠᱩ ᱥᱮᱸᱜᱮᱞ ᱢᱟᱹᱡᱷᱤ ᱵᱚᱫᱚᱞ ᱦᱮᱡ ᱠᱟᱱᱟ ᱠᱚ, ᱢᱟᱹᱡᱷᱤ ᱵᱚᱫᱚᱞ ᱦᱮᱡ ᱠᱟᱱᱟ ᱠᱚ᱾ ᱟᱫᱚ ᱟᱵᱚ ᱫᱚ ᱨᱮᱸᱜᱮᱡ ᱦᱚᱲ, ᱠᱟᱹᱢᱤ ᱡᱚᱝ ᱦᱚᱲ, ᱟᱵᱚ ᱡᱟᱦᱟᱸ ᱠᱚ ᱠᱷᱚᱭ ᱠᱷᱟᱹᱯᱟᱹᱨᱤ ᱞᱮᱠᱷᱟᱱ ᱟᱵᱚ ᱵᱚᱱ ᱵᱤᱪᱟᱹᱨ ᱦᱚᱪᱚᱭᱟ᱾ ᱱᱩᱠᱩ ᱡᱟᱦᱟᱸ ᱥᱚᱝᱵᱤᱫᱷᱟᱱ ᱟᱹᱭᱤᱱ ᱩᱫᱩᱜᱟ, ᱱᱩᱠᱩ ᱫᱚ ᱚᱱᱟ ᱠᱳᱨᱴ ᱨᱮ ᱵᱤᱪᱟᱹᱨ ᱞᱟᱹᱜᱤᱫ ᱠᱚ ᱤᱫᱤ ᱠᱚ ᱞᱟᱹᱜᱤᱫ ᱠᱚ ᱠᱩᱨᱩᱢᱩᱴᱩ ᱨᱮ᱾ ᱛᱚᱵᱮ ᱟᱢ ᱨᱮᱸᱜᱮᱡ ᱦᱚᱲ ᱛᱤᱱᱟᱹᱜ ᱴᱟᱠᱟᱢ ᱮᱢ ᱫᱟᱲᱮᱭᱟᱭᱟ ᱩᱠᱤᱞ? ᱟᱯᱮ ᱪᱮᱫ ᱯᱮ ᱪᱟᱦᱚᱜ ᱠᱟᱱᱟ? ᱟᱯᱮ ᱪᱮᱫ ᱯᱮ ᱪᱟᱦᱚᱜ ᱠᱟᱱᱟ? ᱟᱞᱮ ᱞᱮ ᱠᱷᱚᱡᱚᱜ ᱠᱟᱱᱟ ᱢᱟᱹᱡᱷᱤ ᱵᱚᱫᱚᱞ ᱵᱚᱫᱚᱞ ᱵᱟᱝ ᱜᱟᱱᱚᱜᱼᱟ, ᱡᱟᱦᱟᱸᱭ ᱢᱟᱹᱡᱷᱤ ᱢᱮᱱᱟᱭ ᱩᱱᱤ ᱜᱮ ᱛᱟᱦᱮᱱᱟᱭ᱾ ᱟᱨ ᱱᱚᱣᱟ ᱫᱚ ᱯᱷᱟᱞᱛᱩ ᱱᱚᱰᱮ ᱟᱞᱮ ᱯᱮ ᱯᱨᱚᱪᱟᱨ ᱵᱟᱲᱟᱭᱟ ᱱᱚᱰᱮ ᱫᱚ᱾ ᱱᱚᱰᱮ ᱫᱚ ᱵᱟᱞᱮ ᱯᱨᱚᱪᱟᱨ ᱦᱚᱪᱚ ᱯᱮᱭᱟ᱾ ᱦᱮᱸ ᱥᱮ? ᱱᱚᱰᱮ ᱫᱚ ᱵᱟᱞᱮ ᱯᱨᱚᱪᱟᱨ ᱦᱚᱪᱚ ᱯᱮᱭᱟ ᱟᱯᱮ᱾ ᱦᱮᱸ᱾ ᱩᱱᱠᱩ ᱠᱚ ᱢᱮᱱᱮᱫ ᱛᱟᱵᱚᱱᱟ, ᱟᱞᱮ ᱦᱚᱠ ᱢᱮᱱᱟᱜ ᱛᱟᱞᱮᱭᱟ ᱯᱨᱚᱪᱟᱨ ᱨᱮᱱᱟᱜ᱾ ᱟᱯᱮ ᱦᱚᱠ ᱢᱮᱱᱟᱜ ᱛᱟᱞᱮᱭᱟ, ᱦᱟᱴ ᱵᱟᱡᱟᱨ ᱪᱟᱞᱟᱜ ᱯᱮ ᱥᱮ᱾ ᱥᱟᱱᱛᱟᱲ ᱯᱟᱛᱟ ᱱᱚᱰᱮ ᱫᱚ ᱵᱟᱞᱮ ᱤᱭᱟᱹ᱾ ᱱᱚᱰᱮ ᱥᱟᱹᱨᱤ ᱫᱷᱚᱨᱚᱢ ᱨᱮᱱ ᱢᱟᱹᱡᱷᱤ ᱢᱮᱱᱟᱜ ᱠᱚᱣᱟ ᱱᱚᱰᱮ ᱫᱚ᱾ ᱥᱟᱹᱨᱤ ᱫᱷᱚᱨᱚᱢ ᱨᱮᱱ ᱢᱟᱹᱡᱷᱤ ᱢᱮᱱᱟᱜ ᱠᱚᱣᱟ᱾ ᱱᱚᱰᱮ ᱫᱚ ᱵᱟᱝ, ᱢᱟᱹᱡᱷᱤ ᱵᱟᱞᱮ ᱵᱚᱞᱚ ᱦᱚᱪᱚ ᱠᱚᱣᱟ ᱱᱚᱰᱮ ᱫᱚ᱾ ᱟᱯᱮ ᱫᱚ ᱴᱟᱠᱟ ᱯᱩᱭᱥᱟᱹ ᱢᱮᱱᱟᱜ ᱛᱟᱯᱮᱭᱟ, ᱟᱯᱮ ᱠᱳᱨᱴ ᱨᱮᱯᱮ ᱵᱤᱪᱟᱹᱨ ᱫᱟᱲᱮᱭᱟᱜᱼᱟ᱾ ᱦᱮᱸ ᱥᱮ? ᱟᱯᱮ ᱠᱳᱨᱴ ᱨᱮ ᱵᱟᱞᱮ ᱵᱤᱪᱟᱹᱨ ᱫᱟᱲᱮᱭᱟᱜᱼᱟ ᱟᱞᱮ ᱫᱚ᱾ ᱟᱞᱮ ᱡᱟᱦᱟᱱᱟᱜ ᱠᱟᱹᱭ ᱦᱩᱭ ᱛᱟᱞᱮᱭᱟ, ᱟᱹᱛᱩ ᱢᱟᱹᱡᱷᱤ ᱴᱷᱮᱱ ᱞᱮ ᱵᱤᱪᱟᱹᱨ ᱫᱟᱲᱮᱭᱟᱜᱼᱟ᱾ ᱟᱫᱚ ᱟᱯᱮ ᱫᱚ ᱥᱚᱝᱵᱤᱫᱷᱟᱱ ᱟᱹᱭᱤᱱ ᱛᱮ ᱠᱳᱨᱴ ᱨᱮ ᱵᱤᱪᱟᱹᱨ ᱦᱩᱭᱩᱜᱼᱟ᱾ ᱴᱷᱤᱠ ᱟᱪᱷᱮ? ᱠᱳᱨᱴ ᱨᱮ ᱵᱤᱪᱟᱹᱨ ᱦᱩᱭᱩᱜᱼᱟ᱾ ᱠᱳᱨᱴ ᱨᱮ ᱚᱠᱚᱭ ᱴᱷᱮᱱ ᱴᱟᱠᱟ ᱢᱮᱱᱟᱜᱼᱟ? ᱴᱟᱠᱟ ᱫᱟᱲᱮ ᱢᱮᱱᱟᱜᱼᱟ, ᱡᱟᱦᱟᱸᱭ ᱴᱟᱠᱟ ᱤᱫᱤ ᱵᱟᱵᱟ ᱢᱮᱱᱛᱮ᱾ ᱴᱟᱠᱟ ᱫᱟᱲᱮ ᱢᱮᱱᱟᱜᱼᱟ, ᱡᱟᱦᱟᱸᱭ ᱴᱟᱠᱟ ᱛᱮ ᱢᱟᱥᱮ ᱱᱚᱜᱼᱚᱭ ᱡᱮ ᱵᱚᱨᱚ ᱯᱟᱛᱟ ᱨᱮ ᱪᱮᱫ ᱦᱩᱭ ᱞᱮᱱ ᱛᱟᱯᱮᱭᱟ? ᱵᱚᱨᱚ ᱯᱟᱛᱟ ᱨᱮᱫᱚ ᱟᱞᱮ ᱡᱟᱦᱟᱸ ᱢᱟᱹᱡᱷᱤ ᱵᱚᱫᱚᱞ ᱱᱤᱭᱮᱛᱮ, ᱢᱟᱹᱡᱷᱤ ᱵᱚᱱ ᱵᱚᱫᱚᱞ ᱠᱚᱣᱟ, ᱥᱚᱢᱟᱡᱽ ᱵᱚᱱ ᱥᱩᱥᱟᱹᱨᱟ, ᱟᱹᱛᱩ ᱵᱚᱱ ᱥᱩᱫᱷᱟᱹᱨᱟ, ᱢᱩᱨᱩᱠ ᱢᱟᱹᱡᱷᱤ ᱡᱩᱫᱤ ᱵᱚᱭᱦᱟ ᱵᱚᱱ ᱫᱚᱦᱚ ᱠᱚᱣᱟ, ᱮᱱᱠᱷᱟᱱ ᱵᱷᱟᱨᱚᱛ ᱫᱤᱥᱚᱢ ᱟᱵᱚᱣᱟᱜ ᱧᱩᱛᱟᱹᱛ ᱜᱮ ᱛᱟᱦᱮᱱ ᱠᱟᱱ ᱛᱟᱵᱚᱱᱟ᱾ ᱚᱱᱟ ᱞᱮᱠᱟᱛᱮ ᱥᱟᱱᱟᱢ ᱠᱚ ᱢᱟᱨᱥᱟᱞ ᱞᱟᱹᱜᱤᱫ ᱛᱮ ᱟᱞᱮ ᱱᱚᱣᱟ ᱵᱚᱨᱚ ᱯᱟᱛᱟ ᱞᱮ ᱦᱮᱡ ᱟᱠᱟᱱᱟ ᱵᱟᱜᱽᱢᱩᱱᱰᱤ ᱠᱷᱚᱱᱟᱜ᱾ ᱜᱚᱴᱟ ᱜᱮ ᱱᱚᱣᱟ ᱠᱚᱨᱮ ᱦᱚᱸ ᱢᱮᱱᱟᱜ ᱟᱠᱟᱫ ᱞᱮᱜᱮᱭᱟ, ᱢᱮᱱᱠᱷᱟᱱ ᱟᱞᱮ ᱫᱚ ᱱᱟᱯᱟᱭ ᱠᱟᱹᱢᱤ ᱢᱮᱱᱛᱮ ᱞᱮ ᱦᱮᱡ ᱟᱠᱟᱱᱟ᱾ ᱟᱵᱚᱣᱟᱜ ᱡᱮᱢᱚᱱ ᱜᱚᱴᱟ ᱫᱤᱥᱚᱢ ᱜᱮ ᱡᱮᱢᱚᱱ ᱵᱷᱟᱹᱞᱤ ᱱᱟᱯᱟᱭ ᱛᱟᱦᱮᱱ ᱛᱟᱵᱚᱱ ᱢᱟ᱾ ᱢᱩᱨᱩᱠ ᱢᱟᱹᱡᱷᱤ ᱵᱚᱱ ᱫᱚᱦᱚ ᱠᱚ ᱞᱮᱠᱷᱟᱱ ᱚᱯᱷᱤᱥ ᱟᱫᱟᱞᱚᱛ ᱡᱩᱫᱤ ᱟᱵᱚ ᱵᱚᱱ ᱵᱷᱮᱡᱟ ᱠᱟᱭᱟ, ᱩᱱᱤ ᱢᱩᱨᱩᱠ ᱢᱟᱹᱡᱷᱤ ᱪᱮᱫ ᱦᱚᱸ ᱵᱟᱭ ᱵᱤᱪᱟᱹᱨ ᱫᱟᱲᱮᱭᱟᱜ ᱛᱟᱵᱚᱱᱟ᱾ ᱦᱮᱸ, ᱟᱫᱚ ᱚᱱᱟ ᱞᱮᱠᱟᱛᱮ ᱯᱟᱹᱦᱤᱞ ᱫᱚ ᱢᱩᱨᱩᱠ ᱢᱟᱹᱡᱷᱤ ᱠᱚᱣᱟᱜ ᱡᱚᱛᱚ ᱟᱭᱳ ᱵᱟᱵᱟ ᱠᱚᱣᱟᱜ ᱵᱟᱝ ᱛᱟᱦᱮᱸ ᱠᱟᱱᱟ, ᱩᱱᱠᱩᱣᱟᱜ ᱡᱚᱱᱢᱚ ᱥᱟᱨᱴᱤᱯᱷᱤᱠᱮᱴ ᱵᱟᱝ ᱛᱟᱦᱮᱸ ᱠᱟᱱᱟ᱾ ᱱᱤᱛᱚᱜ ᱥᱟᱱᱟᱢ ᱦᱚᱲ ᱠᱚ ᱚᱞ ᱯᱟᱲᱦᱟᱜ ᱠᱟᱱᱟ᱾ ᱟᱵᱚ ᱠᱟᱹᱢᱤ ᱦᱚᱨᱟ ᱞᱮ ᱟᱬᱜᱚ ᱟᱠᱟᱱ ᱛᱟᱵᱚᱱᱟ᱾ ᱱᱚᱣᱟ ᱢᱟᱲᱟᱝ ᱪᱮᱫ ᱤᱫᱤ ᱠᱟᱛᱮ ᱯᱮ ᱮᱦᱚᱵ ᱠᱮᱫ ᱛᱟᱵᱚᱱᱟ? ᱪᱮᱫ ᱦᱚᱛᱮᱡ ᱛᱮ ᱮᱦᱚᱵ ᱮᱱᱟ? ᱱᱚᱣᱟ ᱫᱚ ᱮᱦᱚᱵ ᱮᱱᱟ, ᱪᱮᱫᱟᱜ ᱵᱟᱵᱚᱱ ᱵᱩᱡᱷᱟᱹᱜ ᱠᱟᱱᱟ ᱟᱵᱚ ᱫᱤᱥᱚᱢ ᱨᱮ ᱟᱵᱚᱣᱟᱜ ᱥᱚᱢᱟᱡᱽ ᱫᱚ ᱧᱩᱛᱟᱹᱛ ᱜᱮ ᱛᱟᱦᱮᱱ ᱠᱟᱱᱟ, ᱢᱟᱨᱥᱟᱞᱚᱜ ᱢᱟ ᱢᱮᱱᱛᱮ ᱡᱚᱛᱚ ᱟᱹᱛᱩ ᱨᱮᱜᱮ ᱥᱚᱢᱟᱡᱽ ᱵᱚᱱ ᱥᱩᱫᱷᱟᱹᱨᱟ, ᱱᱚᱝᱠᱟ ᱜᱮ ᱥᱟᱱᱟᱢ ᱫᱤᱥᱚᱢ ᱨᱮᱜᱮ ᱢᱟᱹᱡᱷᱤ ᱵᱚᱱ ᱵᱚᱫᱚᱞ ᱠᱚᱣᱟ᱾ ᱚᱱᱟ ᱞᱮᱠᱟᱛᱮ ᱟᱞᱮ ᱫᱚ ᱱᱚᱣᱟ ᱥᱚᱝᱵᱤᱫᱷᱟᱱ ᱟᱹᱭᱤᱱ ᱞᱮᱠᱟᱛᱮᱞᱮ ᱛᱟᱲᱟᱢᱮᱫ ᱛᱟᱵᱚᱱᱟ ᱟᱨ ᱜᱚᱴᱟ ᱫᱤᱥᱚᱢ ᱜᱮᱞᱮ ᱯᱨᱚᱪᱟᱨᱮᱫ ᱛᱟᱵᱚᱱᱟ ᱡᱮ ᱱᱟᱯᱟᱭ ᱠᱟᱹᱢᱤ ᱨᱮᱵᱚᱱ ᱛᱟᱦᱮᱱᱟ ᱟᱨ ᱟᱹᱛᱩ ᱫᱚ ᱢᱟᱹᱡᱷᱤ ᱵᱚᱱ ᱵᱚᱫᱚᱞ ᱠᱚᱣᱟ, ᱟᱹᱛᱩ ᱫᱚ ᱵᱚᱱ ᱥᱩᱫᱷᱟᱹᱨᱟ᱾ ᱚᱱᱟ ᱞᱮᱠᱟᱛᱮ ᱟᱞᱮ ᱫᱚ ᱱᱚᱣᱟ ᱠᱟᱹᱢᱤ ᱨᱮᱞᱮ ᱟᱬᱜᱚ ᱟᱠᱟᱱᱟ᱾ ᱵᱟᱠᱷᱟᱱ ᱱᱚᱝᱠᱟ ᱨᱮᱦᱚᱸ ᱡᱷᱟᱢᱮᱞᱟ ᱫᱚ ᱵᱟᱝ ᱦᱩᱭ ᱠᱟᱱᱟ᱾ ᱟᱯᱮ ᱱᱚᱜᱼᱚᱭ ᱱᱚᱰᱮ ᱵᱚᱲᱚ ᱯᱟᱛᱟ ᱨᱮᱜᱮ ᱦᱟᱸᱜ ᱱᱚᱝᱠᱟ ᱡᱷᱟᱢᱮᱞᱟ ᱦᱩᱭᱩᱜ ᱠᱟᱱᱟ᱾ ᱦᱮᱸ, ᱟᱞᱮ ᱫᱚ ᱱᱚᱣᱟ ᱠᱟᱹᱢᱤ ᱫᱚ ᱦᱟᱡᱟᱨ ᱯᱮ ᱵᱚᱱᱫᱚ ᱞᱮ ᱨᱮᱦᱚᱸ ᱮᱱᱠᱷᱟᱱ ᱥᱚᱝᱵᱤᱫᱷᱟᱱ ᱟᱹᱭᱤᱱ ᱞᱮᱠᱟᱛᱮ ᱞᱮ ᱠᱟᱹᱢᱤ ᱜᱮᱭᱟ ᱟᱨ ᱱᱚᱣᱟ ᱫᱚᱞᱮ ᱟᱲᱟᱜ ᱜᱮᱭᱟ᱾ ᱟᱯᱮ ᱢᱟᱡᱷᱟᱨᱤ ᱩᱯᱨᱩᱢ ᱞᱟᱹᱭ ᱠᱷᱟᱱ᱾ ᱦᱮᱸ, ᱚᱱᱟ ᱢᱟᱡᱷᱟᱨᱤ ᱛᱮᱞᱤᱧ ᱞᱟᱹᱭᱫᱟ᱾ ᱟᱫᱚ ᱟᱯᱮ ᱫᱚ ᱪᱮᱫ ᱚᱥᱩᱵᱤᱫᱷᱟ ᱦᱩᱭᱱᱟ? ᱱᱚᱣᱟ ᱵᱚᱲᱚ ᱯᱟᱛᱟ ᱨᱮᱯᱮ ᱡᱷᱟᱢᱮᱞᱟᱭᱮᱫ ᱞᱮᱭᱟ, ᱟᱞᱮ ᱫᱚ ᱱᱟᱯᱟᱭ ᱠᱟᱹᱢᱤ ᱢᱮᱱᱛᱮ ᱞᱮ ᱦᱮᱡ ᱟᱠᱟᱱᱟ ᱟᱨ ᱱᱚᱣᱟ ᱥᱚᱝᱵᱤᱫᱷᱟᱱ ᱛᱟᱞᱟ ᱛᱮᱞᱮ ᱠᱟᱹᱢᱤ ᱠᱟᱱᱟ᱾ ᱩᱨᱠᱚᱸᱰᱮ ᱪᱮᱫᱟᱜ ᱠᱚ ᱜᱤᱛᱤᱡ ᱠᱟᱱᱟ ᱢᱟᱹᱱᱢᱤ? ᱢᱟᱹᱱᱢᱤ ᱪᱮᱫᱟᱜ ᱥᱮᱸᱜᱮᱞ ᱢᱟᱹᱡᱷᱤ ᱠᱚ ᱛᱮᱭᱟᱨᱚᱜᱼᱟ, ᱥᱚᱨᱠᱟᱨ ᱚᱱᱟ ᱨᱮᱱᱟᱜ ᱡᱚᱵᱟᱵ ᱢᱟᱲᱟᱝ ᱮᱢ ᱞᱮᱯᱮ᱾ ᱛᱮᱦᱮᱧ ᱟᱫᱷᱟ ᱡᱤᱵᱚᱱ ᱨᱮ ᱢᱟᱹᱱᱢᱤ ᱪᱮᱫᱟᱜ ᱠᱚ ᱜᱩᱡᱩᱜᱼᱟ? ᱟᱫᱷᱟ ᱡᱤᱵᱚᱱ ᱨᱮ ᱢᱟᱹᱱᱢᱤ ᱪᱮᱫᱟᱜ ᱠᱚ ᱜᱩᱡᱩᱜᱼᱟ? ᱟᱫᱷᱟ ᱡᱤᱵᱚᱱ ᱨᱮ ᱢᱟᱹᱱᱢᱤ ᱪᱮᱫᱟᱜ ᱠᱚ ᱜᱩᱡᱩᱜᱼᱟ? ᱟᱫᱷᱟ ᱡᱤᱵᱚᱱ ᱨᱮ ᱚᱱᱟ ᱨᱮᱱᱟᱜ, ᱚᱱᱟ ᱜᱩᱡᱩᱜ ᱨᱮᱱᱟᱜ ᱚᱱᱟ ᱦᱚᱠ ᱛᱮ᱾ ᱟᱫᱷᱟ ᱡᱤᱵᱚᱱ ᱨᱮ ᱢᱟᱹᱱᱢᱤ ᱪᱮᱫᱟᱜ ᱠᱚ ᱜᱩᱡᱩᱜᱼᱟ? ᱟᱫᱷᱟ ᱡᱤᱵᱚᱱ ᱨᱮ ᱢᱟᱹᱱᱢᱤ ᱟᱨᱮ ᱢᱟᱹᱱᱢᱤ ᱪᱮᱫᱟᱜ ᱥᱮᱛᱟᱜ ᱨᱮ ᱵᱟᱝ ᱠᱚ ᱜᱩᱡᱩᱜᱼᱟ? ᱟᱞᱮ ᱡᱩᱫᱤ ᱵᱷᱩᱞ ᱞᱮ ᱠᱟᱹᱢᱤᱭᱮᱫᱟ, ᱢᱮᱱᱠᱷᱟᱱ ᱟᱯᱮ ᱴᱷᱮᱱ ᱞᱮ ᱱᱮᱦᱚᱨᱚᱜᱼᱟ, ᱟᱯᱮ ᱟᱞᱮ ᱵᱩᱡᱷᱟᱹᱣ ᱞᱮᱯᱮ᱾ ᱱᱚᱜᱼᱚ ᱱᱚᱣᱟ ᱡᱮ ᱵᱷᱟᱨᱚᱛ ᱫᱤᱥᱚᱢ ᱨᱮ ᱟᱞᱮᱭᱟᱜ ᱢᱳᱣᱞᱤᱠ ᱚᱫᱷᱤᱠᱟᱨ ᱢᱮᱱᱟᱜᱼᱟ, ᱛᱚ ᱱᱚᱜᱼᱚ ᱱᱟ ᱨᱮ ᱵᱟᱧᱪᱟᱣ ᱞᱟᱹᱜᱤᱫ ᱛᱮᱦᱮᱧ ᱵᱚᱨᱚ ᱯᱟᱛᱟ ᱠᱟᱹᱢᱤ ᱨᱮ ᱱᱚᱣᱟ ᱠᱟᱹᱢᱤ ᱞᱮ ᱪᱷᱩᱴᱟᱹᱣ ᱟᱠᱟᱱᱟ᱾ ᱟᱨ ᱱᱚᱜᱼᱚ ᱱᱟ ᱵᱟᱧᱪᱟᱣ ᱠᱟᱹᱢᱤ ᱫᱚ ᱦᱩᱭᱩᱜ ᱠᱟᱱᱟ ᱡᱮ ᱛᱟᱹᱱ ᱛᱟᱯᱟᱱ ᱦᱟᱺᱰᱤ ᱯᱟᱹᱨᱣᱟᱹ ᱧᱩ ᱵᱩᱞ ᱠᱟᱛᱮ ᱵᱟᱹᱲᱤᱡ ᱵᱮᱵᱚᱦᱟᱨ ᱢᱟᱹᱱᱢᱤᱭᱟᱜ ᱦᱩᱭᱩᱜ ᱠᱟᱱᱟ᱾ ᱟᱨ ᱯᱷᱩᱨᱟᱹᱱ ᱰᱟᱸᱰᱚᱢ ᱦᱩᱭᱩᱜ ᱠᱟᱱᱟ, ᱢᱤᱫᱴᱤᱡ ᱨᱮᱸᱜᱮᱡ ᱱᱟᱪᱟᱨ ᱦᱚᱲ ᱯᱷᱩᱨᱟᱹᱱ ᱰᱟᱸᱰᱚᱢ ᱦᱩᱭᱩᱜ ᱠᱟᱱᱟ᱾ ᱛᱚ ᱱᱚᱣᱟ ᱠᱚ ᱵᱤᱨᱳᱫᱷ ᱨᱮ ᱟᱞᱮ ᱡᱚᱵᱚᱨᱫᱚᱥᱛ ᱟᱞᱮ ᱱᱚᱣᱟ ᱜᱚᱴᱟ ᱵᱷᱟᱨᱚᱛ ᱨᱮ ᱪᱮᱫᱟᱜ ᱱᱮᱯᱟᱞ ᱫᱤᱥᱚᱢ, ᱵᱷᱩᱴᱟᱱ ᱫᱤᱥᱚᱢ ᱨᱮ ᱟᱞᱮ ᱱᱚᱣᱟ ᱥᱚᱭᱚᱝ ᱥᱤᱞᱠᱷᱟᱱ ᱢᱩᱨᱢᱩ ᱱᱮᱛᱨᱤᱛᱵ ᱨᱮ ᱟᱞᱮ ᱞᱮ ᱯᱨᱚᱪᱟᱨ ᱮᱫᱟ, ᱟᱞᱮ ᱞᱮ ᱯᱨᱚᱪᱟᱨ ᱮᱫᱟ᱾ ᱟᱞᱮ ᱡᱤᱣᱤ ᱨᱮᱱᱟᱜ ᱠᱳᱱᱳ ᱵᱚᱛᱚᱨ ᱵᱟᱹᱱᱩᱜᱼᱟ᱾ ᱟᱞᱮ ᱥᱚᱝᱵᱤᱫᱷᱟᱱ ᱚᱫᱷᱤᱠᱟᱨ ᱢᱮᱱᱟᱜᱼᱟ, ᱢᱳᱣᱞᱤᱠ ᱚᱫᱷᱤᱠᱟᱨ ᱢᱮᱱᱟᱜᱼᱟ᱾ ᱛᱟ ᱢᱟᱹᱱᱢᱤ ᱪᱮᱫᱟᱜ ᱠᱚ ᱥᱳᱥᱚᱱᱚᱜᱼᱟ? ᱛᱮᱦᱮᱧ ᱪᱮᱫᱟᱜ ᱠᱚ ᱥᱳᱥᱚᱱᱚᱜ ᱠᱟᱱᱟ ᱢᱟᱹᱱᱢᱤ? ᱱᱚᱣᱟ ᱟᱨ ᱜᱚᱴᱟ ᱨᱟᱡᱽᱡᱚ ᱨᱮᱱ, ᱜᱚᱴᱟ ᱵᱷᱟᱨᱚᱛ ᱫᱤᱥᱚᱢ ᱨᱮᱱ ᱢᱟᱹᱱᱢᱤ ᱱᱚᱣᱟ ᱨᱮᱱᱟᱜ ᱛᱮᱞᱟ ᱠᱚ ᱮᱢᱟ᱾ ᱟᱨ ᱵᱟᱝ ᱮᱢ ᱫᱟᱲᱮᱭᱟᱜᱼᱟ ᱢᱮᱱᱠᱷᱟᱱ ᱟᱞᱮ ᱢᱟᱹᱡᱷᱤ ᱯᱚᱫ ᱠᱷᱚᱱᱟᱜ ᱡᱚᱛᱚ ᱵᱚᱫᱚᱞ ᱠᱚ ᱦᱩᱭᱩᱜᱼᱟ, ᱥᱮᱸᱜᱮᱞ ᱢᱟᱹᱡᱷᱤ ᱠᱚ ᱦᱩᱭᱩᱜᱼᱟ᱾ ᱵᱟᱥ, ᱡᱟ ᱦᱚᱵᱮ ᱦᱚᱵᱮ᱾ ᱮᱠᱟᱞ ᱜᱮ, ᱢᱮᱱᱠᱷᱟᱱ ᱱᱚᱜᱼᱚᱭ ᱡᱮ ᱱᱚᱣᱟ ᱡᱟᱦᱟᱸ ᱠᱟᱜᱚᱡᱽ ᱨᱮ ᱪᱮᱫ ᱚᱞ ᱛᱟᱦᱮᱸ ᱠᱟᱱ ᱛᱟᱯᱮ, ᱱᱚᱜᱼᱚᱭ ᱞᱟᱹᱲᱦᱟᱹᱭ ᱮᱦᱚᱵᱮᱱ ᱛᱟᱯᱮᱭᱟ, ᱪᱮᱫ ᱚᱞ ᱛᱟᱦᱮᱸ ᱠᱟᱱᱟ ᱚᱱᱟ ᱨᱮ? ᱟᱞᱮ ᱚᱞ ᱢᱮᱱᱟᱜᱼᱟ ᱡᱮ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱪᱮᱫᱟᱜ? ᱠᱟᱨᱚᱱ ᱚᱞ ᱢᱮᱱᱟᱜᱼᱟ, ᱠᱟᱨᱚᱱ ᱨᱮ ᱚᱞ ᱢᱮᱱᱟᱜᱼᱟ, ᱥᱟᱸᱜᱮ ᱢᱟᱹᱡᱷᱤ ᱠᱚ ᱟᱹᱛᱩ ᱟᱨ ᱥᱚᱢᱟᱡᱽ ᱵᱟᱧᱪᱟᱣ ᱨᱮ ᱵᱟᱠᱚ ᱜᱚᱲᱚᱜ ᱠᱟᱱᱟ᱾ ᱫᱤᱛᱤᱭᱚ, ᱦᱟᱥᱟ, ᱵᱷᱩᱢᱤ, ᱵᱷᱟᱥᱟ, ᱥᱟᱱᱛᱟᱲᱤ ᱨᱟᱡᱽ ᱵᱷᱟᱥᱟ, ᱡᱟᱹᱛᱤ, ST, ᱫᱷᱚᱨᱚᱢ, ᱥᱟᱨᱱᱟ, ᱢᱟᱨᱟᱝ ᱵᱩᱨᱩ, ᱨᱳᱡᱽᱜᱟᱨ, ᱰᱚᱢᱤᱥᱟᱭᱤᱞ ᱥᱚᱝᱨᱚᱠᱷᱚᱱ ᱮᱢᱟᱱ ᱵᱟᱧᱪᱟᱣ ᱨᱮ ᱵᱟᱠᱚ ᱜᱚᱲᱚᱜ ᱠᱟᱱᱟ᱾ ᱛᱨᱤᱛᱤᱭᱚ ᱱᱚᱢᱵᱚᱨ, ᱱᱚᱣᱟ ᱠᱚ ᱵᱟᱧᱪᱟᱣ ᱞᱟᱹᱜᱤᱫ ᱪᱮᱫᱟᱜ ᱟᱹᱛᱩ ᱨᱮ ᱫᱩᱯᱲᱩᱵ ᱵᱟᱠᱚ ᱫᱚᱦᱚ ᱠᱟᱫᱟ ᱛᱮᱦᱮᱧ ᱫᱷᱟᱹᱵᱤᱡ ᱛᱮ? ᱥᱟᱸᱜᱮ ᱵᱚᱝᱥᱚ ᱠᱚᱫᱚ ᱢᱩᱨᱩᱠ ᱢᱟᱛᱟᱞ ᱢᱟᱹᱡᱷᱤ ᱠᱟᱨᱚᱱ ᱛᱮ ᱱᱤᱨᱫᱳᱥ ᱟᱹᱛᱩ ᱥᱚᱢᱟᱡᱽ ᱜᱩᱡᱩᱜ ᱠᱟᱱᱟ᱾ ᱱᱚᱣᱟ ᱮᱡᱮᱱᱰᱟ ᱠᱚ ᱵᱟᱧᱪᱟᱣ ᱞᱟᱹᱜᱤᱫ ᱡᱟᱦᱟᱸᱭ ᱥᱟᱢᱟᱡᱤᱠ ᱨᱟᱡᱽᱱᱳᱭᱛᱤᱠ ᱱᱮᱛᱟ ᱟᱨ ᱥᱚᱝᱜᱚᱴᱷᱚᱱ ᱠᱚ ᱵᱟᱠᱚ ᱨᱚᱨᱚᱲ ᱠᱟᱱᱟ ᱟᱨ ᱵᱟᱠᱚ ᱠᱟᱹᱢᱤ ᱠᱟᱱᱟ, ᱩᱱᱠᱩ ᱫᱚ ᱟᱹᱛᱩ ᱟᱨ ᱟᱹᱫᱤᱵᱟᱹᱥᱤ ᱥᱚᱢᱟᱡᱽ ᱜᱚᱜᱚᱡ ᱠᱟᱱᱟ ᱠᱚ, ᱧᱮᱞ ᱩᱨᱩᱢ ᱠᱚᱢᱟ᱾ ᱚᱱᱟ ᱠᱷᱟᱹᱛᱤᱨ ᱛᱮ ᱛᱮᱦᱮᱧ ᱟᱞᱮ ᱵᱚᱲᱚ ᱯᱟᱛᱟ ᱴᱟᱺᱰᱤ ᱨᱮ ᱟᱞᱮ ᱱᱚᱣᱟ ᱪᱤᱨᱠᱩᱲ ᱵᱤᱞᱟᱹᱭ ᱟᱨᱟᱢᱵᱷᱚ ᱠᱟᱫᱟ ᱥᱚᱭᱚᱝ ᱥᱟᱞᱠᱷᱟᱱ ᱢᱩᱨᱢᱩᱣᱟᱜ ᱱᱮᱛᱨᱤᱛᱵ ᱛᱮ᱾ ᱟᱯᱮᱭᱟᱜ ᱦᱚᱠ ᱟᱹᱭᱫᱟᱹᱨ ᱢᱮᱱᱟᱜᱼᱟ ᱡᱟᱦᱟᱱᱟᱜ ᱪᱤᱨᱠᱩᱴ ᱵᱤᱞᱟᱹᱣ ᱨᱮᱱᱟᱜ, ᱪᱮᱫᱟᱜ ᱠᱚ ᱟᱯᱮ ᱯᱮ ᱵᱟᱨᱚᱱᱚᱜ, ᱪᱮᱫᱟᱜ ᱠᱚ ᱵᱟᱨᱚᱱᱮᱫ ᱯᱮᱭᱟ ᱟᱯᱮ? ᱟᱞᱮ ᱥᱟᱝᱵᱤᱫᱷᱟᱱᱤᱠ ᱦᱚᱠ ᱢᱮᱱᱟᱜ ᱜᱮᱭᱟ, ᱡᱟᱦᱟᱸ ᱜᱤᱧ ᱵᱤᱞᱟᱹᱣ ᱫᱟᱲᱮᱭᱟᱜᱼᱟ, ᱡᱟᱦᱟᱸ ᱜᱤᱧ ᱠᱚᱨᱟᱣ ᱫᱟᱲᱮᱭᱟᱜᱼᱟ, ᱡᱮ ᱵᱮᱠᱛᱤᱜᱚᱛᱚ ᱥᱟᱫᱷᱤᱱᱚᱛᱟ ᱢᱮᱱᱟᱜᱼᱟ, ᱪᱮᱫᱟᱜ ᱠᱚ ᱵᱟᱨᱚᱱᱮᱫ ᱯᱮᱭᱟ? ᱟᱞᱮ ᱦᱤᱱᱫᱩ ᱥᱚᱢᱟᱡᱽ ᱨᱮ ᱧᱮᱞ ᱠᱟᱱᱟ ᱡᱮ ᱥᱚᱛᱤᱫᱟᱦᱚ ᱯᱨᱚᱛᱷᱟ ᱨᱳᱫᱷ ᱞᱮᱱᱟ, ᱛᱚ ᱥᱟᱱᱛᱟᱲ ᱥᱚᱢᱟᱡᱽ ᱨᱮ ᱪᱮᱫᱟᱜ ᱱᱚᱣᱟ ᱵᱩᱞ ᱢᱟᱛᱟᱞ ᱢᱩᱨᱩᱠ ᱢᱟᱹᱡᱷᱤ, ᱦᱮᱸ, ᱪᱮᱫᱟᱜ ᱱᱚᱝᱠᱟ ᱠᱚ ᱠᱟᱹᱢᱤ ᱠᱟᱱᱟ? ᱟᱞᱮ ᱚᱱᱟ ᱜᱮ ᱵᱚᱫᱚᱞᱚᱜᱼᱟ᱾ ᱵᱟᱥ᱾ ᱟᱹᱰᱤ ᱟᱭᱢᱟ ᱥᱟᱨᱦᱟᱣ, ᱠᱷᱟᱴᱚ ᱢᱟᱪᱷᱟ ᱡᱩᱫᱤ ᱵᱚᱱ ᱞᱟᱹᱭ ᱠᱷᱟᱱ᱾ ᱤᱧᱟᱹᱜ ᱟᱹᱛᱩ ᱦᱩᱭᱩᱜ ᱠᱟᱱᱟ ᱟᱢᱲᱟ ᱵᱮᱲᱟ ᱟᱹᱛᱩ᱾ ᱤᱧᱟᱹᱜ ᱧᱩᱛᱩᱢ ᱢᱚᱱᱴᱩ ᱥᱚᱨᱮᱱ᱾ ᱠᱟᱹᱢᱤᱭᱟᱹ ᱞᱮᱠᱟ ᱛᱮᱫᱚ ᱵᱷᱚᱨᱟ ᱵᱟᱡᱟᱨ ᱛᱷᱟᱱᱟ ᱨᱮᱱ ᱥᱮᱸᱜᱮᱞ ᱥᱮᱱᱟ ᱞᱮᱠᱟᱛᱮ ᱢᱮᱱᱟᱹᱧᱟ᱾ ᱤᱧ ᱜᱮ ᱢᱚᱦᱟᱫᱮᱵ ᱢᱟᱱᱰᱤ, ᱫᱤᱥᱚᱢ ᱫᱟᱬᱟᱱ ᱤᱭᱟᱹ᱾ ᱛᱚ ᱥᱟᱱᱟᱢ ᱫᱤᱥᱚᱢ ᱨᱮᱱ ᱵᱟᱵᱟ ᱛᱟᱠᱚ, ᱵᱟᱹᱵᱩ ᱛᱟᱠᱚ, ᱢᱟᱹᱭ ᱛᱟᱠᱚ ᱴᱷᱮᱱ ᱱᱮᱦᱚᱨᱚᱜ ᱠᱟᱱᱟ ᱡᱮ ᱱᱩᱠᱩ ᱱᱚᱰᱮ ᱥᱮᱸᱜᱮᱞ ᱯᱟᱹᱴᱤ ᱠᱚ ᱦᱮᱡ ᱠᱟᱱᱟ ᱠᱚ, ᱡᱮ ᱢᱟᱹᱡᱷᱤ ᱵᱚᱱ ᱵᱚᱫᱚᱞ ᱠᱚᱣᱟ᱾ ᱟᱵᱚᱨᱮᱱ ᱢᱟᱹᱡᱷᱤ ᱠᱚᱫᱚ ᱪᱮᱫ ᱠᱚ ᱫᱳᱥ ᱠᱟᱜ ᱛᱟᱵᱚᱱᱟ ᱡᱮ ᱩᱱᱠᱩ ᱵᱚᱱ ᱵᱚᱫᱚᱞ ᱠᱚᱣᱟ ᱢᱮᱱᱛᱮ? ᱟᱨ ᱱᱩᱠᱩ ᱥᱚᱝᱵᱤᱫᱷᱟᱱ ᱟᱹᱭᱤᱱ ᱠᱚ ᱩᱫᱩᱜ ᱟᱵᱚᱱ ᱠᱟᱱᱟ᱾ ᱥᱚᱝᱵᱤᱫᱷᱟᱱ ᱨᱮ ᱡᱩᱫᱤ ᱟᱹᱭᱤᱱ ᱵᱚᱱ ᱩᱫᱩᱜᱟ ᱵᱚᱱ, ᱥᱮ ᱥᱚᱝᱵᱤᱫᱷᱟᱱ ᱟᱹᱭᱤᱱ ᱵᱚᱱ ᱛᱟᱲᱟᱢ ᱵᱚᱱ, ᱛᱟᱦᱞᱮ ᱟᱵᱚ ᱥᱟᱱᱛᱟᱲ ᱫᱚᱵᱚᱱ ᱨᱮᱸᱜᱮᱡ ᱛᱮᱵᱚᱱ ᱢᱟᱱᱮ ᱨᱚᱦᱚᱲ ᱪᱟᱵᱟᱜ ᱟᱵᱚᱱ, ᱜᱚᱡ ᱪᱟᱵᱟᱜ ᱟᱵᱚᱱ ᱟᱵᱚ ᱫᱚ᱾ ᱩᱱᱟᱹᱜ ᱠᱳᱨᱴ ᱨᱮ ᱴᱟᱠᱟ ᱯᱩᱭᱥᱟᱹ ᱵᱟᱵᱚᱱ ᱢᱟᱱᱮ ᱮᱢ ᱫᱟᱲᱮᱭᱟᱜ ᱵᱚᱱ᱾ ᱫᱤᱱ ᱜᱮ ᱩᱠᱤᱞ ᱴᱷᱮᱱ ᱪᱟᱞᱟᱜᱼᱟ, ᱫᱤᱱ ᱜᱮ ᱰᱮᱴ ᱮ ᱜᱤᱰᱤᱭᱟᱢᱟ ᱟᱨ ᱯᱚᱭᱥᱟᱭ ᱡᱚᱢ ᱛᱟᱢᱟ᱾ ᱛᱚ ᱟᱢ ᱨᱮᱸᱜᱮᱡ ᱦᱚᱲ ᱫᱚ ᱚᱠᱟ ᱠᱷᱚᱱ ᱯᱚᱭᱥᱟᱢ ᱡᱚᱜᱟᱲᱟ ᱠᱳᱨᱴ ᱨᱮ ᱵᱤᱪᱟᱹᱨ ᱠᱚᱨᱛᱮ ᱜᱮᱞᱮ? ᱩᱱᱠᱩ ᱠᱚ ᱢᱮᱱᱫᱟ, ᱟᱞᱮ ᱦᱚᱸ ᱦᱚᱠ ᱟᱹᱭᱫᱟᱹᱨ ᱥᱚᱝᱵᱤᱫᱷᱟᱱ ᱨᱮ ᱦᱚᱠ ᱟᱹᱭᱫᱟᱹᱨ ᱢᱮᱱᱟᱜ ᱛᱟᱯᱮᱭᱟ, ᱟᱯᱮ ᱫᱚ ᱴᱟᱠᱟ ᱵᱟᱞᱟ ᱦᱚᱲ ᱠᱟᱱᱟ ᱯᱮ, ᱟᱯᱮ ᱫᱚ ᱠᱳᱨᱴ ᱨᱮ ᱟᱹᱭᱤᱱ ᱯᱮ ᱪᱟᱹᱞᱩ ᱫᱟᱲᱮᱭᱟᱜᱼᱟ᱾ ᱢᱮᱱᱠᱷᱟᱱ ᱟᱞᱮ ᱫᱚ ᱠᱟᱹᱢᱤ ᱡᱚᱝ ᱦᱚᱲ ᱠᱟᱱᱟᱞᱮ, ᱟᱞᱮ ᱫᱚ ᱠᱳᱨᱴ ᱨᱮ ᱟᱹᱭᱤᱱ ᱫᱚ ᱵᱟᱞᱮ ᱪᱟᱹᱞᱩ ᱫᱟᱲᱮᱭᱟᱜᱼᱟ᱾ ᱟᱞᱮ ᱫᱚ ᱟᱹᱛᱩ ᱢᱟᱹᱡᱷᱤ ᱴᱷᱮᱱ ᱜᱮᱞᱮ ᱵᱤᱪᱟᱹᱨ ᱞᱮ ᱥᱟᱯᱷᱟᱭ ᱛᱟᱞᱮᱭᱟ᱾ ᱵᱚᱭᱦᱟ ᱵᱚᱭᱦᱟ ᱠᱷᱟᱹᱯᱟᱹᱨᱤ ᱨᱮᱦᱚᱸ, ᱥᱟᱢᱤ ᱥᱛᱨᱤ ᱞᱮ ᱠᱷᱟᱹᱯᱟᱹᱨᱤ ᱨᱮᱦᱚᱸ, ᱟᱹᱛᱩ ᱢᱟᱹᱡᱷᱤ ᱴᱷᱮᱱ ᱜᱮᱞᱮ ᱵᱤᱪᱟᱹᱨ ᱥᱟᱯᱷᱟᱭᱟ, ᱠᱳᱨᱴ ᱫᱚ ᱵᱟᱞᱮ ᱤᱫᱤ ᱛᱟᱞᱮᱭᱟ᱾ ᱠᱳᱨᱴ ᱤᱫᱤ ᱠᱟᱛᱮ ᱜᱮ ᱩᱱᱤᱭᱟᱜ ᱴᱟᱠᱟ ᱠᱷᱚᱨᱪᱟᱜᱼᱟ, ᱤᱧᱟᱹᱜ ᱴᱟᱠᱟ ᱠᱷᱚᱨᱪᱟᱜᱼᱟ, ᱞᱟᱵᱷ ᱦᱩᱭᱩᱜᱼᱟ ᱩᱠᱤᱞᱟᱜ᱾ ᱛᱚ ᱱᱚᱣᱟ ᱵᱤᱪᱟᱹᱨ ᱵᱚᱱ ᱠᱷᱚᱡᱚᱜ ᱠᱟᱱᱟ ᱥᱮ ᱟᱵᱚᱣᱟᱜ ᱢᱟᱹᱡᱷᱤ ᱟᱹᱨᱤ ᱵᱤᱪᱟᱹᱨ ᱵᱚᱱ ᱠᱷᱚᱡᱚᱜ ᱠᱟᱱᱟ? ᱫᱤᱥᱚᱢ ᱦᱚᱲ ᱴᱷᱮᱱ ᱢᱟ ᱟᱯᱮ ᱴᱷᱮᱱ ᱤᱧ ᱱᱚᱣᱟ ᱜᱤᱧ ᱠᱷᱚᱡᱚᱜ ᱠᱟᱱᱟ, ᱱᱚᱣᱟ ᱛᱮᱵᱚᱱ ᱵᱤᱪᱟᱹᱨ ᱥᱟᱯᱷᱟ ᱛᱟᱵᱚᱱ ᱢᱟᱯᱮ᱾ ᱥᱚᱢᱟᱡᱽ ᱥᱩᱫᱷᱟᱹᱨ ᱠᱟᱹᱢᱤ᱾ ᱟᱫᱚ ᱟᱫᱚ ᱟᱞᱚᱯᱮ ᱵᱚᱠᱛᱤᱛᱟᱭᱟ᱾ ᱟᱨᱮ ᱱᱚᱰᱮ ᱟᱞᱚᱯᱮ ᱵᱚᱠᱛᱤᱛᱟᱭᱟ᱾ ᱱᱚᱰᱮ ᱫᱚ ᱵᱟᱝ᱾ ᱟᱯᱮ ᱫᱚ ᱢᱤᱫ ᱫᱷᱟᱨᱮ ᱥᱚᱨᱟᱣ ᱯᱮ᱾ ᱟᱯᱮ ᱫᱚ ᱵᱟᱞᱮ ᱞᱟᱜᱟᱭᱮᱫ ᱯᱮᱭᱟ᱾ ᱴᱩᱯᱤ ᱫᱚ ᱚᱪᱚᱜ ᱛᱟᱯᱮ᱾ ᱟᱪᱪᱷᱟ᱾ ᱦᱮᱸ, ᱦᱮᱸ, ᱚᱪᱚᱜ ᱞᱟᱜᱟᱣ ᱯᱮᱭᱟ᱾